ᱡᱚᱦᱟᱨ ᱜᱮ ᱜᱟᱛᱮ ᱠᱚ, ᱤᱧ ᱥᱩᱢᱚᱛᱤ ᱦᱟᱸᱥᱫᱟ ᱚᱯᱷᱤᱥᱤᱭᱟᱞ ᱪᱮᱱᱮᱞ ᱨᱮ ᱥᱟᱱᱟᱢ ᱠᱚᱜᱮ ᱥᱟᱹᱜᱩᱱ ᱫᱟᱨᱟᱢᱮᱫ ᱯᱮᱭᱟ᱾ ᱟᱨ ᱛᱮᱦᱮᱧ ᱫᱚ ᱱᱚᱜᱼᱚᱭ ᱥᱚᱛᱟᱵᱫᱤ ᱨᱮ ᱫᱮᱡ ᱟᱠᱟᱱᱟ, ᱱᱚᱣᱟ NJP ᱨᱤᱧ ᱫᱮᱡ ᱟᱠᱟᱱᱟ, NJP ᱠᱷᱚᱱ ᱦᱟᱣᱲᱟᱧ ᱥᱮᱱᱚᱜ ᱠᱟᱱᱟ᱾ ᱟᱨ ᱱᱚᱣᱟ ᱟᱞᱟᱫᱟ ᱠᱳᱪ ᱨᱮ ᱛᱮᱦᱮᱧ ᱫᱚ ᱢᱤᱫᱴᱟᱝ ᱱᱟᱣᱟ ᱠᱳᱪ ᱨᱮᱱᱟᱜ ᱚᱵᱷᱤᱜᱽᱜᱚ ᱦᱩᱭᱩᱜ ᱠᱟᱱ ᱛᱤᱧᱟ ᱱᱚᱰᱮ᱾ ᱟᱨ ᱱᱚᱝᱠᱟ ᱫᱚ ᱵᱟᱹᱧ ᱫᱮᱡ ᱟᱠᱟᱱ ᱛᱟᱦᱮᱸᱜᱼᱟ ᱡᱤᱵᱚᱱ ᱨᱮ, ᱦᱚᱭᱛᱳ ᱱᱤᱭᱟᱹ ᱜᱮ ᱯᱨᱚᱛᱷᱚᱢ ᱱᱟᱜ ᱱᱚᱰᱮ ᱜᱤᱧ ᱫᱮᱡ ᱟᱠᱟᱱᱟ᱾ ᱱᱚᱣᱟ ᱫᱚ ᱵᱷᱤᱥᱴᱟᱰᱳᱢ ᱥᱮ ᱵᱷᱤᱥᱴᱟᱰᱳᱢ ᱠᱚᱢᱯᱟᱨᱴᱢᱮᱱᱴ ᱨᱤᱧ ᱫᱮᱡ ᱟᱠᱟᱱᱟ ᱱᱚᱜᱼᱚᱭ᱾ ᱟᱨ ᱱᱚᱣᱟ ᱠᱚᱢᱯᱟᱨᱴᱢᱮᱱᱴ ᱨᱮᱱᱟᱜ ᱤᱭᱟᱹ ᱫᱚ ᱫᱟᱢ ᱜᱮᱭᱟ ᱱᱟᱜ ᱱᱚᱰᱮᱱᱟᱜ ᱫᱚ᱾ ᱟᱨ ᱚᱱᱟ ᱨᱮᱜᱮᱧ ᱫᱮᱡ ᱟᱠᱟᱱᱟ᱾ ᱟᱨ ᱴᱷᱤᱠ ᱜᱮᱭᱟ, ᱱᱚᱣᱟ ᱱᱟᱜ ᱤᱧ ᱩᱫᱩᱜ ᱟᱯᱮ ᱠᱟᱱ ᱛᱟᱵᱚᱱᱟ᱾ ᱱᱚᱜᱼᱚᱭ ᱧᱮᱞ ᱛᱟᱵᱚᱱ ᱯᱮ, ᱱᱚᱣᱟ ᱨᱮᱱᱟᱜ ᱥᱤᱴ ᱠᱚ ᱟᱨ ᱱᱚᱣᱟ ᱠᱚᱢᱯᱟᱨᱴᱢᱮᱱᱴ ᱠᱚᱧ ᱩᱫᱩᱜ ᱥᱚᱫᱚᱨ ᱟᱯᱮ ᱛᱟᱵᱚᱱᱟ ᱱᱟᱜ᱾ ᱴᱷᱤᱠ ᱜᱮᱭᱟ, ᱱᱚᱜᱼᱚᱭ ᱧᱮᱞᱮᱫ ᱛᱟᱵᱚᱱᱟᱯᱮ, ᱱᱚᱣᱟ ᱫᱷᱟᱨᱮ ᱫᱚ ᱤᱧᱡᱤᱱ ᱨᱮᱱᱟᱜ ᱤᱭᱟᱹ ᱢᱮᱱᱟᱜᱼᱟ ᱟᱨ ᱦᱟᱱᱮ ᱞᱟᱦᱟ ᱫᱷᱟᱨᱮ ᱨᱮ ᱠᱚᱢᱯᱟᱨᱴᱢᱮᱱᱴ᱾ ᱟᱨ ᱧᱮᱞ ᱛᱟᱵᱚᱱ ᱯᱮ ᱛᱚᱵᱮ, ᱟᱨ ᱧᱮᱞ ᱠᱟᱛᱮ ᱱᱟᱜ ᱪᱮᱫ ᱞᱮᱠᱟ ᱯᱮ ᱵᱩᱡᱷᱟᱹᱣᱟ, ᱛᱟᱦᱞᱮ ᱠᱚᱢᱮᱱᱴ ᱛᱟᱵᱚᱱ ᱯᱮ᱾ ᱟᱫᱚ ᱤᱧ ᱱᱚᱣᱟ ᱨᱤᱧ ᱫᱮᱡ ᱮᱱᱟ ᱟᱨ ᱤᱧ ᱫᱮᱡ ᱠᱟᱛᱮ ᱪᱮᱫ ᱞᱮᱠᱟᱧ ᱵᱩᱡᱷᱟᱹᱣ ᱮᱫᱟ, ᱪᱮᱫ ᱞᱮᱠᱟ ᱱᱚᱣᱟ ᱨᱮᱱᱟᱜ ᱚᱵᱷᱤᱜᱽᱜᱚ, ᱚᱱᱟᱜᱮ ᱟᱯᱮ ᱠᱚ ᱥᱟᱞᱟᱜ ᱦᱚᱸ ᱠᱟᱹᱴᱤᱡ ᱤᱧ ᱥᱮᱭᱟᱨ ᱮᱫᱟ᱾ ᱟᱯᱮ ᱦᱚᱸ ᱠᱟᱹᱴᱤᱡ ᱵᱩᱡᱷᱟᱹᱣ ᱛᱤᱭᱳᱜ ᱯᱮ, ᱟᱯᱮ ᱦᱚᱸ ᱡᱟᱦᱟᱸ ᱛᱤᱥᱚᱜ ᱯᱮ ᱫᱮᱡ ᱞᱮᱱᱠᱷᱟᱱ ᱥᱮ ᱡᱟᱦᱟᱸᱭ ᱠᱚᱯᱮ ᱫᱮᱡ ᱟᱠᱟᱱᱟ ᱩᱱᱠᱩ ᱫᱚ ᱱᱟᱦᱟᱜ ᱯᱮ ᱵᱟᱰᱟᱭ ᱜᱮᱭᱟ᱾ ᱟᱨ ᱤᱧᱟᱹᱜ ᱫᱚ ᱢᱟᱱᱮ ᱞᱟᱭᱤᱯᱷ ᱨᱮᱱᱟᱜ ᱯᱨᱚᱛᱷᱚᱢ ᱠᱟᱱᱟ, ᱤᱧ ᱫᱚ ᱱᱤᱭᱟᱹ ᱜᱮ ᱯᱨᱚᱛᱷᱚᱢ ᱤᱧ ᱫᱮᱡᱚᱜ ᱠᱟᱱᱟ᱾ ᱟᱨ ᱟᱯᱮ ᱫᱚ ᱱᱟᱦᱟᱜ ᱦᱚᱭᱛᱳ ᱡᱟᱦᱟᱸᱭ ᱡᱟᱦᱟᱸᱭ ᱫᱚ ᱱᱟᱦᱟᱜ ᱱᱚᱣᱟ ᱨᱮᱦᱚᱸ ᱯᱮ ᱫᱮᱡ ᱟᱠᱟᱱ ᱜᱮ ᱛᱟᱵᱚᱱᱟ᱾ ᱟᱨ ᱴᱷᱤᱠ ᱜᱮᱭᱟ ᱱᱟᱦᱟᱜ ᱦᱟᱣᱲᱟᱧ ᱥᱮᱴᱮᱨᱚᱜᱼᱟ, ᱱᱚᱰᱮ ᱜᱮ ᱫᱮᱡ ᱠᱟᱛᱮ, ᱱᱚᱜᱼᱚᱭ ᱱᱚᱣᱟ ᱠᱚᱢᱯᱟᱨᱴᱢᱮᱱᱴ ᱨᱮ ᱫᱮᱡ ᱠᱟᱛᱮ ᱜᱮ᱾ ᱟᱨ ᱴᱷᱤᱠ ᱜᱮᱭᱟ, ᱛᱚᱵᱮ ᱦᱟᱱᱛᱮ ᱥᱤᱴ ᱥᱮᱫ ᱦᱚᱸ ᱠᱟᱹᱴᱤᱡ ᱤᱧ ᱩᱫᱩᱜ ᱟᱯᱮ ᱛᱟᱵᱚᱱᱟ ᱠᱚᱢᱯᱟᱨᱴᱢᱮᱱᱴ ᱠᱚ᱾ ᱟᱨ ᱪᱚᱞᱚ ᱮᱱᱠᱷᱟᱱ ᱚᱱᱛᱮ ᱦᱚᱸᱵᱚ ᱥᱮᱱ ᱞᱮᱱ ᱜᱮᱭᱟ ᱱᱤᱛᱚᱜ ᱫᱚ᱾ এই তো, এই তো। বলছি, আর বলছি, আমাদের ᱪᱟᱵᱟᱭᱮᱱᱟ᱾ ᱦᱮᱸ? ᱱᱚᱜᱼᱚᱭ ᱱᱚᱣᱟ ᱥᱤᱴ ᱫᱚ ᱟᱹᱪᱩᱨᱚᱜᱼᱟ᱾ ᱦᱮᱸ, ᱢᱩᱵᱷ ᱜᱮ᱾ ᱟᱹᱪᱩᱨᱚᱜ ᱢᱮ᱾ ᱚᱸᱰᱮ ᱥᱟᱵ ᱢᱮ, ᱱᱚᱣᱟ ᱨᱮ᱾ ᱦᱟᱱᱮ ᱟᱹᱪᱩᱨᱚᱜ ᱠᱟᱱᱟ, ᱱᱚᱣᱟ ᱥᱤᱴ ᱫᱚ ᱱᱚᱜᱼᱚ ᱱᱚᱝᱠᱟ ᱟᱹᱪᱩᱨᱚᱜᱼᱟ᱾ ᱱᱚᱜᱼᱚᱭ ᱧᱮᱞ ᱛᱟᱵᱚᱱ ᱯᱮ ᱦᱚᱸ, ᱟᱹᱪᱩᱨᱚᱜ ᱠᱟᱱᱟ ᱚᱱᱮ᱾ ᱟᱨ ᱱᱚᱣᱟ ᱤᱪᱪᱷᱟᱹ ᱢᱚᱛᱚᱢ ᱟᱹᱪᱩᱨ ᱫᱟᱲᱮᱭᱟᱜᱼᱟ, ᱡᱟᱦᱟᱸ ᱥᱮᱫ ᱟᱹᱪᱩᱨ ᱥᱟᱱᱟ ᱢᱮᱭᱟ, ᱚᱱᱛᱮ ᱜᱮᱢ ᱟᱹᱪᱩᱨ ᱫᱟᱲᱮᱭᱟᱜᱼᱟ᱾ ᱚᱱᱮ ᱟᱹᱪᱩᱨᱚᱜ ᱠᱟᱱᱟ᱾ ᱟᱨ ᱱᱚᱛᱮ ᱛᱮᱦᱚᱸ ᱟᱹᱪᱩᱨ ᱜᱟᱱᱚᱜᱼᱟ ᱟᱨᱦᱚᱸ᱾ ᱞᱮᱵᱮᱫ ᱦᱩᱭᱩᱜᱼᱟ ᱟᱨᱦᱚᱸ᱾ ᱟᱨ ᱫᱚᱦᱲᱟ ᱱᱚᱰᱮ ᱞᱟᱛᱟᱨ ᱨᱮ ᱞᱮᱵᱮᱫ ᱞᱮᱠᱷᱟᱱ, ᱱᱚᱰᱮ ᱞᱟᱛᱟᱨ ᱨᱮ ᱦᱮᱱᱟᱜᱼᱟ, ᱚᱱᱟ ᱫᱚ ᱵᱟᱯᱮ ᱧᱮᱞ ᱧᱟᱢᱮᱜᱼᱟ, ᱵᱟᱯᱮ ᱧᱮᱞ ᱧᱟᱢᱚᱜᱼᱟ᱾ ᱚᱱᱟ ᱨᱮ ᱞᱮᱵᱮᱫ ᱠᱟᱛᱮ ᱱᱚᱣᱟᱢ ᱚᱨ ᱞᱮᱠᱷᱟᱱ, ᱱᱚᱜᱼᱚᱭ, ᱦᱟᱯᱮ, ᱢᱟ ᱟᱹᱪᱩᱨ ᱯᱮ, ᱚᱱᱮ ᱟᱹᱪᱩᱨᱚᱜ ᱠᱟᱱᱟ᱾ ᱦᱮᱸ, ᱱᱚᱣᱟ ᱫᱚ ᱟᱹᱪᱩᱨᱚᱜᱼᱟ ᱤᱪᱪᱷᱟᱹ ᱢᱚᱛᱚ, ᱟᱢ ᱡᱟᱦᱟᱸ ᱥᱮᱫ ᱮᱢ ᱟᱹᱪᱩᱨ ᱫᱟᱲᱮᱭᱟᱜᱼᱟ᱾ ᱟᱨ ᱡᱟᱱᱞᱟ ᱠᱚ ᱩᱱᱟᱹᱜ ᱢᱟᱨᱟᱝ ᱢᱟᱨᱟᱝ, ᱦᱳᱭ᱾ ᱡᱟᱱᱞᱟ ᱯᱮ ᱧᱮᱞᱮᱜᱼᱟ ᱥᱮ? ᱢᱟᱱᱮ ᱯᱩᱨᱟᱹ ᱫᱨᱤᱥᱥᱚ ᱵᱟᱦᱨᱮ ᱨᱮᱱᱟᱜ ᱮᱢ ᱧᱮᱞ ᱧᱟᱢᱟ᱾ ᱟᱫᱚ ᱤᱧ ᱫᱚ ᱱᱚᱣᱟ ᱫᱚ ᱩᱞᱴᱟᱹ ᱯᱟᱥᱴᱟ ᱯᱟᱲᱟᱜ ᱠᱟᱱ ᱛᱟᱹᱞᱤᱧᱟ, ᱚᱱᱟ ᱛᱮᱞᱤᱧ ᱟᱹᱪᱩᱨ ᱠᱮᱜᱼᱟ ᱱᱚᱣᱟ ᱫᱷᱟᱨᱮ ᱞᱤᱧ ᱞᱟᱹᱭ, ᱵᱟᱠᱷᱟᱱ ᱫᱚ ᱱᱟᱦᱟᱜ ᱤᱧ ᱟᱫᱚ ᱤᱥᱤᱱ ᱪᱤᱠᱟᱹᱜᱼᱟ ᱱᱟᱦᱟᱜ ᱤᱧ ᱚᱠᱟ ᱫᱷᱟᱨᱮ ᱤᱧ᱾ ᱵᱟᱦᱨᱮ ᱨᱮᱱᱟᱜ ᱫᱨᱤᱥᱥᱚ ᱯᱩᱨᱟᱹ ᱧᱮᱞᱚᱜ ᱠᱟᱱᱟ, ᱯᱩᱨᱟᱹ ᱩᱱᱟᱹᱜ ᱢᱟᱨᱟᱝ ᱡᱟᱱᱞᱟ ᱫᱚ᱾ ᱠᱮᱢᱨᱟ ᱨᱮᱦᱚᱸ ᱵᱟᱭ ᱥᱟᱦᱚᱵ ᱠᱟᱱᱟ, ᱩᱱ ᱢᱟᱨᱟᱝ ᱡᱟᱱᱞᱟ᱾ ᱱᱚᱣᱟ ᱫᱷᱟᱨᱮ ᱦᱚᱸ᱾ ᱧᱮᱞᱮᱫ ᱛᱟᱵᱚᱱᱟ, ᱦᱟᱸᱰᱮ ᱦᱚᱸ ᱚᱱᱮ ᱚᱴᱳᱢᱮᱴᱤᱠ ᱰᱳᱨ ᱟᱡᱛᱮ ᱵᱚᱱᱫᱚᱜᱼᱟ᱾ ᱚᱸᱰᱮ ᱯᱩᱥ ᱞᱮᱠᱷᱟᱱ ᱜᱮ ᱵᱚᱱᱫᱚᱜᱼᱟ, ᱯᱩᱥ ᱞᱮᱠᱷᱟᱱ ᱜᱮ ᱠᱷᱩᱞᱟᱹᱜᱼᱟ᱾ ᱟᱨ ᱱᱤᱛᱚᱜ ᱫᱚ NJP ᱨᱮᱞᱤᱧ ᱫᱮᱡ ᱟᱠᱟᱱᱟ᱾ ᱟᱨ 2ᱴᱟ ᱥᱮᱫ ᱦᱟᱸᱜ ᱞᱤᱧ ᱥᱮᱴᱮᱨᱚᱜᱼᱟ ᱦᱟᱣᱲᱟ᱾ ᱚᱸᱰᱮ ᱪᱮᱛᱟᱱ ᱠᱚᱨᱮ᱾ ᱡᱤᱵᱚᱱ ᱨᱮ ᱠᱟᱹᱴᱤᱡ ᱤᱱᱡᱚᱭ ᱨᱮᱱᱟᱜ ᱥᱩᱡᱳᱜᱽ ᱤᱧ ᱧᱟᱢ ᱟᱠᱟᱫᱼᱟ᱾ ᱯᱟᱹᱦᱤᱞ ᱫᱚ ᱵᱟᱹᱧ ᱧᱟᱢ ᱞᱮᱫ ᱛᱟᱦᱮᱸᱫ, ᱱᱤᱛᱚᱜ ᱤᱧ ᱧᱟᱢ ᱟᱠᱟᱫᱼᱟ, ᱱᱤᱛ ᱨᱮᱦᱚᱸ ᱱᱚᱣᱟ ᱫᱚᱧ ᱤᱱᱡᱚᱭᱮᱫᱼᱟ᱾ ᱟᱨ ᱱᱚᱜᱼᱚᱭ ᱩᱱᱟᱹᱜ ᱫᱤᱱ ᱫᱚ ᱫᱟᱬᱟᱱ ᱠᱚᱢᱟ ᱵᱟᱹᱧ ᱥᱮᱱ ᱵᱟᱲᱟ ᱫᱟᱲᱮᱭᱟᱜ ᱛᱟᱦᱮᱸᱫᱼᱟ᱾ ᱟᱫᱚ ᱱᱤᱛᱚᱜ ᱫᱚ ᱵᱮᱴᱟ ᱱᱚᱰᱮ ᱦᱮᱱᱟᱭ ᱛᱮ, ᱵᱮᱴᱟ ᱫᱚᱞᱚᱛ ᱛᱮ ᱱᱚᱛᱮᱧ ᱦᱮᱡ ᱟᱠᱟᱱᱟ ᱟᱨ ᱱᱚᱜᱼᱚᱭ ᱱᱚᱣᱟ ᱠᱚᱧ ᱮᱵᱷᱮᱞ ᱫᱟᱲᱮᱭᱟᱜ ᱠᱟᱱᱟ, ᱵᱟᱝᱠᱷᱟᱱ ᱫᱚ ᱦᱚᱭᱛᱳ ᱤᱧ ᱫᱚ ᱱᱚᱣᱟ ᱫᱚ ᱠᱩᱠᱢᱩ ᱞᱮᱠᱟᱧ ᱵᱩᱡᱷᱟᱹᱣᱮᱫᱼᱟ᱾ ᱚᱱᱟ ᱫᱚ ᱠᱩᱠᱢᱩ ᱞᱮᱠᱟᱜᱮ ᱤᱧᱟᱹᱜ ᱫᱚ᱾ ᱱᱚᱝᱠᱟᱱ ᱠᱚᱯᱟᱞ ᱫᱚ ᱚᱠᱟᱨᱮ ᱦᱩᱱᱟᱹᱝ ᱡᱩᱴᱟᱹᱜ ᱛᱮ᱾ ᱟᱫᱚ ᱵᱟᱹᱫᱽ ᱨᱮᱜᱮ ᱠᱟᱹᱢᱤ ᱦᱩᱭ ᱠᱚᱜ ᱛᱤᱧᱟᱹ ᱦᱩᱱᱟᱹᱝ ᱡᱤᱵᱚᱱ ᱨᱮ᱾ ᱤᱧ ᱢᱟᱛᱚ ᱱᱤᱡᱮ ᱛᱮᱢᱟ ᱪᱮᱫ ᱦᱚᱸ ᱵᱟᱹᱧ ᱪᱤᱠᱟᱹ ᱫᱟᱲᱮ ᱠᱟᱣᱫᱟ᱾ ᱟᱫᱚ ᱱᱤᱭᱟᱹ ᱜᱮ ᱤᱧᱟᱹᱜ ᱧᱮᱞᱮᱫ ᱛᱟᱵᱚᱱᱟ᱾ ᱟᱫᱚ ᱟᱹᱰᱤ ᱨᱟᱹᱥᱠᱟᱹᱧ ᱵᱩᱡᱷᱟᱹᱣᱮᱫᱼᱟ, ᱟᱹᱰᱤ ᱵᱮᱥᱤᱧ ᱵᱩᱡᱷᱟᱹᱣᱮᱫᱼᱟ᱾ ᱱᱚᱣᱟᱴᱟᱜ ᱠᱚᱢᱯᱟᱨᱴᱢᱮᱱᱴ ᱫᱚᱠᱚ ᱢᱮᱛᱟᱜᱼᱟ ᱵᱷᱤᱥᱛᱟ ᱨᱩᱢ᱾ ᱤᱧ ᱫᱚ ᱵᱟᱹᱧ ᱵᱟᱲᱟᱭᱟ, ᱟᱫᱚ ᱵᱮᱴᱟ ᱜᱮ ᱞᱟᱹᱭᱟᱹᱧ ᱠᱟᱱᱟᱭ᱾ ᱚᱱᱟ ᱫᱚ ᱟᱹᱰᱤ ᱢᱟᱨᱟᱝ ᱢᱟᱨᱟᱝ ᱠᱷᱤᱲᱠᱤ᱾ ᱱᱚᱣᱟ ᱠᱷᱤᱲᱠᱤ ᱨᱮᱱᱟᱜ ᱱᱚᱣᱟ ᱫᱚ ᱯᱚᱨᱫᱟ ᱞᱮᱠᱟ, ᱱᱚᱣᱟ ᱫᱚ ᱥᱤᱛᱩᱝ ᱥᱚᱢᱚᱭ ᱱᱚᱜᱼᱚᱭ ᱟᱬᱜᱚ ᱜᱟᱱᱚᱜᱼᱟ᱾ ᱱᱚᱜᱼᱚᱭ ᱟᱬᱜᱚ ᱞᱟᱛᱟᱨ ᱫᱷᱟᱹᱨᱤᱡ ᱱᱚᱜᱼᱚᱭ ᱟᱬᱜᱚᱭᱮᱱᱟ᱾ ᱱᱚᱣᱟ ᱫᱚ ᱥᱤᱛᱩᱝ ᱥᱚᱢᱚᱭ ᱯᱚᱨᱫᱟ ᱞᱮᱠᱟ ᱱᱚᱣᱟ ᱫᱚ ᱛᱟᱦᱮᱱᱟ᱾ ᱟᱨᱮᱢ ᱤᱪᱪᱷᱟᱹ ᱞᱮᱠᱷᱟᱱ ᱫᱚ ᱨᱟᱠᱟᱵ ᱠᱮᱫᱟ ᱱᱚᱜᱼᱚᱭ᱾ ᱦᱮᱸ? ᱦᱟᱱᱛᱮ ᱠᱷᱚᱡ ᱨᱟᱠᱟᱵ ᱦᱩᱭᱩᱜᱼᱟ᱾ ᱦᱟᱱᱟ ᱫᱷᱟᱨᱮ ᱠᱷᱚᱡ ᱨᱟᱠᱟᱵ ᱦᱩᱭᱩᱜᱼᱟ᱾ ᱮᱭᱥᱮ ᱮᱱ ᱫᱚ ᱵᱟᱝ᱾ ᱪᱮᱫ ᱤᱧ ᱫᱚ? ᱨᱟᱠᱟᱵ ᱦᱩᱭᱩᱜ ᱛᱟᱢᱟ ᱟᱫᱚ ᱚᱱᱠᱟ ᱜᱮ᱾ ᱤᱧ ᱦᱚᱸ ᱵᱟᱝ ᱵᱟᱲᱟᱭ᱾ ᱧᱮᱞ ᱦᱩᱭᱩᱜᱼᱟ ᱚᱱᱟ ᱠᱚᱫᱚ᱾ ᱱᱚᱜᱼᱚᱭ ᱯᱮ ᱧᱮᱞᱮᱫ ᱛᱟᱵᱚᱱᱟ᱾ ᱟᱫᱚ ᱚᱱᱟ ᱵᱟᱹᱧ ᱨᱟᱠᱟᱵ ᱫᱟᱲᱮᱭᱟᱜ ᱠᱟᱱᱟ᱾ ᱟᱬᱜᱚ ᱢᱟᱧ ᱟᱬᱜᱚ ᱟᱠᱟᱫ, ᱱᱤᱛᱚᱜ ᱨᱟᱠᱟᱵ ᱵᱟᱹᱧ ᱜᱟᱱᱮᱜᱼᱟ᱾ ᱦᱟᱯᱮ ᱚᱠᱟ ᱞᱮᱠᱟ ᱠᱚ ᱨᱟᱠᱟᱵᱟ? ᱢᱤᱫ ᱛᱤ ᱛᱮᱫᱚ ᱵᱟᱝ ᱨᱟᱠᱟᱵᱟ᱾ ᱳ, ᱨᱟᱠᱟᱵ ᱠᱮᱫᱟ᱾ ᱦᱟᱱᱮ ᱦᱟᱱᱟ ᱫᱷᱟᱨᱮ ᱨᱮᱱᱟᱜ ᱜᱟᱹᱰᱤ ᱯᱟᱨᱚᱢᱚᱜ ᱠᱟᱱᱟ, ᱚᱱᱟ ᱦᱚᱸ ᱧᱮᱞᱚᱜ ᱠᱟᱱᱟ ᱱᱚᱜᱼᱚᱭ᱾ ᱧᱮᱞᱚᱜ ᱛᱟᱵᱚᱱᱟ᱾ ᱟᱹᱰᱤ ᱥᱢᱩᱛᱷ ᱜᱟᱹᱰᱤ ᱫᱟᱹᱲ ᱠᱟᱜᱼᱟᱭ, ᱟᱹᱰᱤ ᱢᱚᱡᱽ ᱜᱮ ᱵᱩᱡᱷᱟᱹᱜ ᱠᱟᱱᱟ᱾ ᱟᱨ ᱜᱟᱹᱰᱤ ᱫᱟᱹᱲ ᱟᱠᱟᱫ ᱞᱮᱠᱟ ᱦᱚᱸ ᱵᱟᱢ ᱵᱩᱡᱷᱟᱹᱣᱟ, ᱟᱨ ᱫᱩᱲᱩᱵ ᱠᱟᱱ ᱨᱮᱦᱚᱸ ᱟᱫᱚ ᱡᱚᱛᱚᱣᱟᱜ ᱵᱟᱦᱨᱮ ᱨᱮᱱᱟᱜ ᱫᱨᱤᱥᱥᱚ ᱠᱚ ᱧᱮᱞ ᱧᱟᱢᱚᱜ ᱠᱟᱱᱟ, ᱛᱤᱱᱟᱹᱜ ᱪᱮᱦᱨᱟ ᱡᱚᱛᱚ ᱠᱤᱪᱷᱩᱧ ᱧᱮᱞ ᱧᱟᱢᱮᱜᱼᱟ᱾ ᱟᱫᱚ ᱚᱱᱟ ᱫᱚ ᱟᱯᱮ ᱦᱚᱸ ᱠᱟᱹᱴᱤᱡ ᱤᱧ ᱩᱫᱩᱜ ᱧᱚᱜ ᱟᱯᱮ ᱠᱟᱱᱟ, ᱤᱧ ᱥᱩᱢᱩᱝ ᱪᱮᱫᱟᱜ ᱤᱧ ᱧᱮᱞᱟ᱾ ᱱᱚᱜᱼᱚᱭ᱾ ᱟᱯᱮ ᱚᱱᱟ ᱰᱷᱮᱠᱤ ᱥᱟᱠ ᱨᱮ ᱪᱟᱥ ᱚᱱᱛᱮ ᱨᱤᱧ ᱧᱮᱞ ᱧᱟᱢ ᱞᱮᱜᱼᱟ, ᱟᱫᱚ ᱱᱚᱛᱮ ᱢᱟ ᱵᱟᱹᱧ ᱧᱮᱞ ᱧᱟᱢᱮᱜᱼᱟ᱾ ᱩᱫᱩᱜ ᱠᱮᱯᱮᱭᱟᱹᱧ ᱚᱱᱟ ᱰᱷᱮᱠᱤ ᱥᱟᱠ ᱠᱚ ᱚᱠᱟ ᱞᱮᱠᱟ ᱠᱚ ᱨᱚᱦᱚᱭᱟ᱾ ᱟᱨ ᱱᱚᱛᱮ ᱢᱟ ᱮᱴᱟᱜ ᱡᱤᱱᱤᱥ ᱠᱚᱜᱮᱧ ᱧᱮᱞ ᱧᱟᱢᱮᱜᱼᱟ᱾ ᱚᱱᱟ ᱫᱚ ᱞᱟᱭᱤᱱ ᱞᱟᱭᱤᱱ ᱟᱹᱰᱤ ᱪᱮᱦᱨᱟᱧ ᱧᱮᱞ ᱞᱮᱜᱼᱟ ᱵᱟᱨ ᱴᱷᱮᱱ, ᱟᱫᱚ ᱯᱟᱨᱚᱢᱮᱱᱟ, ᱩᱱ ᱢᱟ ᱵᱟᱹᱧ ᱛᱩᱞᱟᱹᱣ ᱫᱟᱲᱮᱭᱟᱫᱟ᱾ ᱚᱱᱟ ᱞᱟᱭᱤᱵᱷ ᱮᱢ ᱨᱮᱱᱟᱜ ᱤᱧ ᱪᱮᱥᱴᱟᱭᱮᱫ ᱛᱟᱦᱮᱸᱫ ᱛᱚ, ᱟᱫᱚ ᱚᱱᱟ ᱞᱟᱭᱤᱵᱷ ᱵᱟᱭ ᱥᱟᱯᱳᱨᱴ ᱞᱮᱫ ᱛᱤᱧᱟᱹ᱾ ᱟᱫᱚ ᱚᱱᱟ ᱫᱚᱧ ᱯᱟᱨᱚᱢ ᱦᱚᱪᱚ ᱠᱮᱜᱼᱟ ᱚᱱᱟᱛᱮ᱾ ᱦᱳᱭ᱾ ᱚᱱᱠᱟᱛᱮ᱾ ᱟᱹᱰᱤ ᱪᱮᱦᱨᱟ ᱧᱮᱞ ᱧᱟᱢᱚᱜ ᱠᱟᱱᱟ᱾ ᱟᱨ ᱜᱟᱹᱰᱤ ᱛᱤᱱᱟᱹᱜ ᱥᱯᱤᱰ, ᱛᱤᱱᱟᱹᱜ ᱥᱢᱩᱛᱷ ᱮ ᱫᱟᱹᱲ ᱠᱟᱜᱼᱟ᱾ ᱠᱞᱟᱥ ᱠᱚᱫᱚ? ᱱᱚᱰᱮ ᱜᱮ ᱵᱟᱝ, ᱪᱮᱛᱟᱱ ᱨᱮ᱾ ᱜᱤᱫᱽᱨᱟᱹ ᱥᱮᱛᱟᱜ ᱠᱚ ᱮᱢᱟ ᱠᱚᱣᱟ, ᱡᱚᱢᱟᱜ ᱠᱚ ᱮᱢᱟ ᱠᱚᱣᱟ᱾ ᱦᱚᱸ, ᱴᱷᱤᱠ, ᱴᱷᱤᱠ᱾ ᱫᱚ ᱦᱟᱸᱰᱮ ᱪᱮᱛᱟᱱ ᱨᱮ᱾ ᱦᱮᱸ? ᱦᱟᱸᱰᱮ ᱜᱮ ᱦᱮᱱᱟᱜᱼᱟ ᱪᱮᱛᱟᱱ ᱨᱮ᱾ ᱩᱱᱟᱹᱜ ᱞᱚᱜᱚᱱᱮ ᱫᱟᱹᱲ ᱠᱟᱜᱼᱟ ᱥᱮ ᱵᱟᱝ ᱴᱷᱤᱠᱟᱹᱜ ᱠᱟᱱᱟ, ᱚᱱᱟ ᱫᱚ ᱵᱟᱢ ᱧᱮᱞ ᱫᱟᱲᱮᱭᱟᱜᱼᱟ᱾ ᱥᱚᱸᱜᱮ ᱯᱟᱨᱚᱢ ᱤᱫᱤᱜ ᱠᱟᱱᱟ᱾ ᱟᱨ ᱱᱚᱣᱟᱴᱟᱜ ᱤᱭᱟᱹ ᱨᱮᱫᱚ, ᱟᱨ ᱡᱚᱠᱷᱚᱱ ᱵᱩᱠᱤᱝ ᱦᱩᱭᱱᱟ ᱴᱤᱠᱤᱴ, ᱩᱱ ᱨᱮᱜᱮ ᱡᱚᱛᱚ ᱠᱤᱪᱷᱩ ᱠᱚ ᱤᱭᱟᱹ ᱠᱟᱱᱟ᱾ ᱫᱟᱜ ᱥᱮᱛᱟᱜ ᱛᱚᱨᱟ ᱨᱮᱜᱮ, ᱱᱤᱛᱚᱜ 6ᱴᱟ ᱵᱟᱡᱟᱜ ᱞᱟᱹᱜᱤᱫᱼᱟ᱾ 6ᱴᱟ ᱜᱮ ᱵᱟᱡᱟᱣ ᱠᱟᱱᱟ, 5:45᱾ 5:45 ᱜᱮ ᱵᱟᱡᱟᱜ ᱠᱟᱱᱟ, 5:30ᱴᱟ ᱨᱮ ᱜᱟᱹᱰᱤ ᱟᱲᱟᱜ ᱟᱠᱟᱫᱼᱟᱭ᱾ ᱱᱚᱰᱮ ᱫᱚ ᱵᱷᱟᱜᱮ ᱥᱟᱨᱵᱷᱤᱥ ᱵᱷᱟᱜᱮ ᱢᱮᱱᱟᱜᱼᱟ᱾ ᱱᱚᱜᱼᱚᱭ ᱥᱚᱸᱜᱮ ᱥᱚᱝ ᱱᱚᱜᱼᱚᱭ ᱫᱟᱜ ᱵᱳᱛᱚᱞ ᱠᱚ ᱟᱹᱜᱩ ᱦᱚᱴᱚ ᱠᱟᱹᱫᱤᱧᱟ᱾ ᱫᱟᱜ ᱵᱳᱛᱚᱞ ᱠᱚ ᱟᱹᱜᱩ, ᱫᱟᱜ ᱵᱳᱛᱚᱞ ᱟᱨ ᱢᱤᱫ ᱜᱷᱟᱹᱲᱤᱡ ᱯᱚᱨᱮ ᱠᱷᱟᱱ ᱜᱮ ᱱᱟᱦᱟᱜ ᱪᱟ ᱠᱚᱠᱚ ᱟᱹᱜᱩᱭᱟ, ᱪᱟ ᱵᱤᱥᱠᱩᱴ ᱠᱚ᱾ ᱫᱚ ᱠᱚᱥᱴᱞᱤ ᱧᱚᱜ ᱜᱮᱭᱟ ᱱᱚᱣᱟ ᱨᱮᱱᱟᱜ ᱤᱭᱟᱹ ᱫᱚ᱾ ᱚᱱᱟ ᱪᱤᱠᱟᱹ ᱟᱨ ᱱᱚᱜᱼᱚᱭ ᱵᱮᱲᱟᱭ ᱨᱟᱠᱟᱵ ᱠᱟᱱᱟ, ᱛᱤᱱᱟᱹᱜ ᱢᱚᱡᱽ ᱜᱮᱭᱟ, ᱚᱱᱮ ᱧᱮᱞᱮ ᱯᱮᱥᱮ ᱱᱟᱜ ᱵᱮᱲᱟᱭ ᱨᱟᱠᱟᱵ ᱠᱟᱱᱟ, ᱟᱹᱰᱤ ᱪᱮᱦᱨᱟ ᱧᱮᱞᱚᱜ ᱠᱟᱱᱟ᱾ ᱱᱚᱰᱮ ᱠᱷᱚᱱ ᱫᱚ ᱵᱮᱲᱟ ᱨᱟᱠᱟᱵ ᱦᱚᱸ ᱧᱮᱞ ᱧᱟᱢᱚᱜ ᱠᱟᱱᱟ᱾ ᱱᱚᱣᱟ ᱥᱟᱶ ᱛᱮᱜᱮ ᱵᱮᱲᱟ ᱦᱚᱸᱭ ᱫᱟᱹᱲ ᱟᱠᱟᱫ ᱞᱮᱠᱟ ᱜᱮ ᱧᱮᱞᱚᱜ ᱠᱟᱱᱟ᱾ ᱩᱱᱤ ᱵᱮᱲᱟᱭ ᱨᱟᱠᱟᱵ ᱠᱟᱱ ᱫᱚ, ᱵᱮᱲᱟ ᱦᱚᱸ ᱫᱟᱹᱲ, ᱜᱟᱹᱰᱤ ᱥᱟᱶ ᱛᱮᱜᱮ, ᱜᱟᱹᱰᱤ ᱡᱮᱢᱚᱱᱮ ᱫᱟᱹᱲ ᱠᱟᱜᱼᱟ, ᱵᱮᱲᱟ ᱦᱚᱸᱭ ᱫᱟᱹᱲ ᱟᱠᱟᱫ ᱞᱮᱠᱟ ᱜᱮ ᱧᱮᱞᱚᱜ ᱠᱟᱱᱟ᱾ ᱩᱱᱤ ᱦᱚᱸᱭ ᱫᱟᱹᱲ ᱟᱠᱟᱫ ᱞᱮᱠᱟ ᱜᱮ ᱧᱮᱞᱚᱜ ᱠᱟᱱᱟ᱾ ᱟᱹᱰᱤ ᱢᱚᱡᱽ ᱮ ᱧᱮᱞᱚᱜ ᱠᱟᱱᱟ᱾ ᱚᱱᱠᱟ ᱵᱮᱲᱟᱭ ᱫᱟᱹᱲ ᱠᱟᱜ ᱞᱮᱠᱟ ᱜᱮ ᱧᱮᱞᱚᱜ ᱠᱟᱱᱟ ᱜᱟᱹᱰᱤ ᱥᱟᱶ ᱛᱮᱜᱮ᱾ ᱦᱳᱭ, ᱴᱤᱯᱷᱤᱱ ᱠᱚ ᱮᱢ ᱠᱟᱜ ᱞᱮᱭᱟ᱾ ᱱᱚᱣᱟ ᱨᱮᱫᱚ ᱵᱨᱮᱰ ᱵᱟᱨ ᱯᱤᱥ ᱦᱮᱱᱟᱜᱼᱟ, ᱵᱨᱮᱰ ᱟᱨ ᱚᱱᱟ ᱵᱟᱴᱟᱨ, ᱵᱟᱴᱟᱨᱤᱧ ᱨᱟᱲᱟ ᱟᱠᱟᱫᱼᱟ, ᱵᱟᱴᱟᱨ᱾ ᱱᱚᱣᱟ ᱨᱮᱫᱚ ᱥᱩᱜᱟᱨ, ᱡᱮᱢ, ᱥᱚᱥ ᱟᱨ ᱱᱚᱣᱟ ᱫᱚ ᱯᱮᱯᱟᱨ, ᱥᱚᱞᱴ ᱟᱨ ᱱᱚᱣᱟ ᱫᱚ ᱠᱟᱭᱨᱟ ᱟᱨ ᱱᱚᱣᱟ ᱫᱚ ᱠᱚᱨᱱᱯᱷᱞᱟᱠᱥ ᱟᱨ ᱱᱚᱣᱟ ᱨᱮ ᱪᱮᱫ ᱦᱮᱱᱟᱜᱼᱟ, ᱟᱢᱞᱮᱴ ᱥᱮ ᱪᱮᱫ ᱢᱮᱱᱟᱜᱼᱟ᱾ ᱟᱢᱞᱮᱴ ᱤᱧ᱾ ᱟᱢᱞᱮᱴ ᱵᱨᱮᱰ ᱟᱨ tomato sauce, butter, sugar, pepper, salt, jam, omelette ᱟᱨ ᱱᱚᱣᱟ ᱫᱚ ᱠᱚᱨᱱᱯᱷᱞᱮᱠᱥ ᱟᱨ ᱱᱚᱣᱟ ᱠᱟᱭᱨᱟ, ᱢᱟᱱᱮ ᱱᱚᱣᱟ ᱫᱚ ᱱᱮᱯᱠᱤᱱ, ᱱᱮᱯᱠᱤᱱ ᱢᱮᱱᱟᱜᱼᱟ ᱞᱟᱛᱟᱨ ᱨᱮ᱾ ᱱᱚᱣᱟ ᱴᱤᱯᱷᱤᱱ ᱠᱚ ᱮᱢ ᱠᱟᱜᱼᱟ ᱱᱤᱛᱟᱜ᱾ वो भाई वाली के लिए हैंडल करने के लिए हो गया था ना सर? आज आना सर, वापस आ जाऊंगा।